ᱥᱟᱱᱟᱢ ᱠᱚᱜᱮ ᱡᱚᱦᱟᱨ, ᱤᱧ ᱜᱮ ᱫᱩᱨᱜᱟᱹ ᱯᱨᱚᱥᱟᱫᱽ ᱦᱟᱸᱥᱫᱟ ᱟᱨ ᱯᱮ ᱧᱮᱞ ᱛᱟᱵᱚᱱᱟ ᱫᱩᱨᱜᱟᱹ ᱯᱨᱚᱥᱟᱫᱽ ᱦᱟᱸᱥᱫᱟ ᱭᱩᱴᱤᱭᱩᱵ ᱪᱮᱱᱮᱞ᱾ ᱟᱥᱟᱭ ᱫᱟᱹᱧ ᱥᱟᱱᱟᱢ ᱠᱚᱜᱮ ᱱᱟᱯᱟᱭ ᱢᱮᱱᱟᱜ ᱯᱮ ᱛᱟᱵᱚᱱᱟ, ᱱᱟᱯᱟᱭ ᱵᱚᱱ ᱛᱟᱦᱮᱱᱟ, ᱥᱩᱥᱟᱹᱨ ᱵᱚᱱ ᱛᱟᱦᱮᱱᱟ, ᱥᱟᱸᱜᱮ ᱟᱵᱚᱱ, ᱡᱩᱢᱤᱫᱚᱜ ᱟᱵᱚᱱ, ᱚᱞᱚᱜ ᱟᱵᱚᱱ, ᱯᱟᱲᱦᱟᱜ ᱟᱵᱚᱱ, ᱞᱟᱦᱟᱜ ᱟᱵᱚᱱ᱾ ᱟᱨ ᱞᱟᱦᱟᱜ ᱞᱟᱹᱜᱤᱫ ᱛᱮᱫᱚ ᱢᱤᱫᱴᱟᱝ ᱜᱮ ᱰᱟᱦᱟᱨ ᱢᱮᱱᱟᱜᱼᱟ, ᱚᱞ ᱯᱟᱲᱦᱟᱣ ᱟᱹᱠᱤᱞ ᱰᱟᱦᱟᱨ᱾ ᱛᱚᱵᱮ ᱫᱮᱞᱟ ᱵᱚᱱ ᱚᱠᱛᱚ ᱠᱚ ᱵᱟᱝ ᱯᱚᱞᱚᱢ ᱠᱟᱛᱮ ᱯᱟᱹᱨᱥᱤ ᱥᱤᱧ ᱪᱟᱸᱫᱚ ᱚᱞ ᱪᱤᱠᱤ ᱚᱞ ᱜᱩᱨᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫ ᱚᱞ ᱪᱮᱢᱮᱫ ᱯᱚᱛᱚᱵ ᱠᱷᱚᱱ ᱚᱞ ᱪᱤᱠᱤ ᱵᱚᱱ ᱪᱮᱫᱚᱜᱼᱟ᱾ ᱟᱨ ᱛᱮᱦᱮᱧ ᱫᱚᱵᱚᱱ ᱪᱮᱫᱚᱜᱼᱟ ᱱᱚᱣᱟ ᱚᱞ ᱪᱮᱢᱮᱫ ᱯᱚᱛᱚᱵ ᱨᱮ ᱥᱟᱠᱟᱢ 8 ᱨᱮ ᱚᱞ ᱟᱠᱟᱱ ᱨᱟᱦᱟ ᱟᱲᱟᱝ ᱟ ᱛᱮ ᱟᱹᱭᱩᱨ ᱠᱟᱛᱮ ᱠᱮᱪᱮᱫ ᱟᱲᱟᱝ ᱵᱚᱱ ᱟᱲᱟᱝ ᱠᱚᱣᱟ ᱟᱨ ᱚᱱᱟ ᱟᱲᱟᱝ ᱛᱮ ᱟᱹᱲᱟᱹ ᱠᱚᱵᱚᱱ ᱵᱮᱱᱟᱣ ᱠᱚᱣᱟ᱾ ᱛᱚ ᱟᱹᱰᱤᱜᱟᱱ ᱜᱚᱢᱠᱮ ᱠᱚᱠᱚ ᱠᱚᱢᱮᱱᱴ ᱮᱫ ᱛᱟᱵᱚᱱᱟ ᱡᱮ ᱟᱢ ᱫᱚ ᱚᱠᱟ ᱠᱷᱚᱱᱮᱢ ᱪᱮᱫ ᱟᱠᱟᱫᱼᱟ? ᱤᱧ ᱫᱩᱧ ᱪᱮᱫ ᱟᱠᱟᱫᱼᱟ ᱠᱮᱣᱡᱷᱩᱨ ᱨᱤᱡᱤᱡ ᱢᱟᱱᱚᱛᱟᱱ ᱨᱟᱩᱛ ᱨᱟᱡᱽ ᱢᱩᱨᱢᱩ ᱜᱚᱢᱠᱮ ᱴᱷᱮᱱ ᱠᱷᱚᱱ, ᱢᱟᱱᱚᱛᱟᱱ ᱢᱚᱝᱜᱚᱞ ᱢᱟᱱᱰᱤ ᱢᱚᱥᱟᱵᱩᱱᱤ, ᱢᱟᱱᱚᱛᱟᱱ ᱜᱟᱡᱮᱱᱫᱨᱚ ᱠᱤᱥᱠᱩ, ᱴᱟᱴᱟ ᱦᱩᱞᱩᱫᱵᱩᱱᱤ ᱨᱮᱱ ᱜᱩᱨᱩ ᱴᱷᱮᱱ ᱠᱷᱚᱱ ᱤᱧ ᱪᱮᱫ ᱟᱠᱟᱫᱼᱟ᱾ ᱟᱨ ᱚᱱᱟᱜᱮ ᱛᱮᱦᱮᱧ ᱯᱟᱹᱴᱷᱩᱣᱟᱹ ᱠᱚᱦᱚᱧ ᱪᱮᱫ ᱟᱠᱚ ᱠᱟᱱᱟ᱾ ᱟᱫᱚ ᱟᱹᱰᱤᱜᱟᱱ ᱟᱨᱚ ᱠᱚ ᱠᱚᱢᱮᱱᱴ ᱛᱟᱵᱚᱱᱟ, ᱢᱤᱫᱴᱮᱱ ᱜᱚᱢᱠᱮ ᱠᱚᱢᱮᱱᱴ ᱟᱠᱟᱫᱼᱟᱭ ᱡᱮ ᱟᱯᱮ ᱢᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱷᱚᱱ ᱦᱚᱸᱯᱮ ᱥᱮᱬᱟᱭᱮᱱᱟ᱾ ᱚᱱᱠᱟᱱ ᱠᱟᱛᱷᱟ ᱫᱚ ᱵᱟᱝ ᱠᱟᱱᱟ ᱜᱚᱢᱠᱮ᱾ ᱤᱧ ᱡᱟᱦᱟᱸᱧ ᱯᱟᱲᱦᱟᱣᱮᱫᱼᱟ, ᱡᱟᱦᱟᱸᱧ ᱪᱮᱫ ᱟᱠᱚ ᱠᱟᱱᱟ, ᱱᱚᱣᱟ ᱦᱚᱸ ᱟᱡᱟᱜ ᱚᱞ ᱪᱮᱢᱮᱫ ᱯᱚᱛᱚᱵ ᱠᱷᱚᱱ ᱜᱮ ᱡᱟᱦᱟᱸ ᱚᱞ ᱦᱚᱴᱚ ᱟᱠᱟᱫᱼᱟ, ᱚᱱᱟᱜᱤᱧ ᱪᱮᱫ ᱟᱠᱚ ᱠᱟᱱᱟ᱾ ᱡᱟᱦᱟᱸ ᱟᱡ ᱮ ᱚᱞ ᱦᱚᱴᱚ ᱟᱠᱟᱫᱼᱟ, ᱚᱱᱟᱜᱤᱧ ᱪᱮᱫ ᱟᱠᱚ ᱠᱟᱱᱟ᱾ ᱥᱟᱠᱟᱢ 8 ᱨᱮᱱᱟᱜ, ᱥᱟᱠᱟᱢ 8 ᱨᱮ ᱚᱞ ᱟᱠᱟᱱᱟ, ᱱᱚᱜᱼᱚᱭ ᱟᱠ, ᱟᱡ, ᱟᱢ, ᱟᱣ, ᱟᱥ, ᱟᱦ, ᱟᱧ, ᱟᱨ, ᱟᱪ, ᱟᱫ, ᱟᱲ, ᱟᱭ, ᱟᱯ, ᱟᱰ, ᱟᱱ, ᱟᱲ, ᱟᱴ, ᱟᱯ, ᱟᱣ, ᱟᱦ, ᱟᱛ, ᱟᱜ, ᱟᱝ, ᱟᱞ᱾ ᱚᱱᱟᱜᱤᱧ ᱪᱮᱫ ᱟᱠᱚ ᱠᱟᱱᱟ᱾ ᱟᱨ ᱱᱚᱜᱼᱚᱭ ᱡᱮᱢᱚᱱ ᱟᱨᱟᱲ, ᱟ, ᱟᱨ, ᱟ, ᱟᱲ, ᱟᱨᱟᱲ, ᱟ, ᱟᱲ, ᱟ, ᱟ, ᱟᱲᱟ᱾ ᱱᱚᱣᱟ ᱜᱤᱧ ᱪᱮᱫ᱾ ᱛᱚ ᱟᱥᱟᱭᱟᱹᱧ ᱥᱟᱱᱟᱢ ᱠᱚᱜᱮ ᱱᱚᱣᱟ ᱥᱮᱪᱮᱫ ᱛᱟᱞᱟ ᱠᱷᱚᱱ ᱜᱮ ᱠᱚᱢᱮᱱᱴ ᱨᱮᱭᱟᱜ ᱛᱮᱞᱟ ᱠᱚᱵᱚᱱ ᱧᱟᱢᱮᱜᱼᱟ ᱟᱨ ᱞᱟᱦᱟ ᱥᱮᱱ ᱵᱚᱱ ᱞᱟᱦᱟ ᱤᱫᱤᱜᱼᱟ᱾ ᱟᱲᱟᱝ ᱵᱚᱱ ᱟᱲᱟᱝ ᱠᱚᱣᱟ ᱟᱨ ᱚᱱᱟ ᱟᱲᱟᱝ ᱛᱮ ᱟᱹᱲᱟᱹ ᱠᱚᱵᱚᱱ ᱵᱮᱱᱟᱣ ᱠᱚᱣᱟ᱾ ᱟᱪᱪᱷᱟ, ᱪᱚᱞᱚ ᱛᱟᱦᱞᱮ ᱮᱦᱚᱵ ᱞᱮᱜᱮ ᱵᱚᱱ, ᱦᱮᱸ? ᱟ, ᱟᱠ, ᱟᱡ, ᱟᱢ, ᱟᱞ᱾ ᱟᱞ᱾ ᱱᱚᱝᱠᱟ ᱨᱟᱦᱟ ᱟᱲᱟᱝ ᱛᱮ ᱟᱹᱭᱩᱨ ᱠᱟᱛᱮ ᱠᱮᱪᱮᱫ ᱟᱲᱟᱝ ᱱᱚᱝᱠᱟ ᱵᱚᱱ ᱟᱲᱟᱝ ᱠᱚᱣᱟ᱾ ᱟᱨ ᱱᱚᱣᱟ ᱟᱲᱟᱝ ᱛᱮ ᱟᱹᱲᱟᱹ ᱠᱚ ᱪᱮᱫ ᱞᱮᱠᱟ ᱵᱚᱱ ᱵᱮᱱᱟᱣ ᱠᱚᱣᱟ, ᱚᱱᱟ ᱵᱚᱱ ᱪᱮᱫᱚᱜᱼᱟ, ᱦᱮᱸ᱾ ᱛᱚ ᱱᱚᱰᱮ ᱟᱨ ᱱᱩᱠᱩ ᱫᱚᱵᱚᱱ ᱟᱲᱟᱝ ᱠᱮᱫ ᱠᱚᱣᱟ, ᱱᱩᱠᱩ ᱚᱞ ᱥᱚᱫᱚᱨ ᱦᱚᱸᱠᱚ ᱜᱟᱱᱚᱜ ᱜᱮᱭᱟ ᱟ ᱛᱮ᱾ ᱮᱱᱠᱷᱟᱱ ᱱᱩᱠᱩ ᱡᱚᱛᱚ ᱞᱟᱦᱟᱨᱮ ᱟ ᱚᱞ ᱟᱠᱚ ᱠᱷᱟᱱ ᱜᱮ ᱚᱞ ᱥᱚᱫᱚᱨᱚᱜᱼᱟ ᱠᱚ, ᱦᱮᱸ, ᱡᱟᱦᱟᱸ ᱵᱚᱱ ᱟᱲᱟᱝ ᱠᱮᱫ ᱚᱱᱟ ᱜᱮᱠᱚ ᱚᱞ ᱥᱚᱫᱚᱨᱚᱜᱼᱟ᱾ ᱡᱮᱢᱚᱱ ᱱᱚᱰᱮ ᱟᱢ ᱞᱟᱜᱟᱣ ᱫᱟ, ᱟ, ᱟᱛ, ᱦᱮᱸ, ᱟ, ᱟᱝ, ᱟᱞ, ᱟᱠ, ᱟᱡ, ᱟᱢ, ᱟᱣ, ᱟᱥ, ᱟᱜ, ᱟᱧ, ᱟᱨ, ᱟᱪ, ᱟᱯ, ᱟᱸᱴ, ᱟᱭ, ᱟᱵ, ᱟᱰ, ᱟᱱ, ᱟᱲ, ᱟᱴ, ᱟᱵ, ᱟᱣ, ᱟ᱾ ᱱᱚᱣᱟ ᱫᱚ ᱚᱞ ᱥᱚᱫᱚᱨ ᱮᱱᱟ, ᱚᱞ ᱥᱚᱫᱚᱨ ᱮᱱᱟ᱾ ᱡᱮᱞᱮᱠᱟ ᱱᱚᱰᱮ ᱱᱟᱜ ᱚᱞ ᱞᱮᱱᱟ, ᱚ, ᱚᱛ ᱡᱮᱢᱚᱱ ᱚᱞ ᱟᱠᱟᱱᱟ ᱥᱮ, ᱱᱚᱜᱼᱚ ᱱᱚᱰᱮ ᱱᱟᱜ, ᱱᱚᱣᱟ ᱫᱚ ᱚᱞ ᱪᱤᱠᱤ ᱠᱟᱱᱟ, ᱦᱮᱸ, ᱚᱞ ᱪᱤᱠᱤ ᱠᱟᱱᱟ᱾ ᱱᱚᱣᱟ ᱫᱚ ᱚ, ᱚᱛ, ᱚ, ᱚᱝ, ᱚᱞ, ᱚᱞ ᱪᱤᱠᱤ ᱠᱟᱱᱟ᱾ ᱚᱱᱟᱜᱮ ᱱᱩᱠᱩ ᱠᱮᱪᱮᱫ ᱟᱲᱟᱝ ᱪᱮᱫ ᱞᱮᱠᱟᱛᱮ ᱵᱚᱱ ᱟᱲᱟᱝᱮᱫ ᱠᱚᱣᱟ, ᱚᱱᱟᱜᱮ ᱱᱚᱰᱮ ᱚᱞ ᱥᱚᱫᱚᱨ ᱠᱟᱱᱟ᱾ ᱡᱮᱞᱮᱠᱟ ᱱᱚᱜᱼᱚ ᱱᱚᱰᱮ ᱡᱮᱢᱚᱱ ᱚ, ᱦᱮᱸ, ᱚ, ᱚᱛ, ᱡᱚᱛᱚ ᱨᱮᱜᱮ ᱞᱟᱦᱟ ᱨᱮ ᱚ ᱢᱮᱱᱟᱜᱼᱟ ᱥᱮ? ᱨᱟᱦᱟ ᱟᱲᱟᱝ ᱚ ᱫᱚ ᱱᱚᱣᱟ ᱨᱮ ᱥᱮᱞᱮᱫ ᱟᱠᱟᱱᱟ, ᱥᱮᱞᱮᱫ ᱠᱟᱛᱮ ᱜᱮ ᱱᱩᱠᱩ ᱫᱚᱠᱚ ᱟᱲᱟᱝᱚᱜᱼᱟ᱾ ᱚ, ᱚᱛ, ᱚ, ᱚᱝ, ᱚᱞ᱾ ᱤᱱᱟᱹ ᱯᱚᱨᱮ ᱱᱚᱰᱮ ᱟ, ᱟᱠ, ᱟᱡ, ᱟᱢ, ᱟᱣ᱾ ᱤ, ᱤᱥ, ᱤ, ᱤᱧ, ᱤᱨ᱾ ᱩ, ᱩᱪ, ᱩᱫ, ᱩᱬ, ᱩᱭ᱾ ᱮ, ᱮᱯ, ᱮᱰ, ᱮᱱ, ᱮᱰ᱾ ᱳ, ᱳᱴ, ᱳᱯ, ᱳᱝ, ᱳ᱾ ᱦᱮᱸ ᱥᱮ? ᱟᱫᱚ ᱱᱚᱣᱟ ᱫᱚ ᱢᱤᱫ ᱞᱟᱭᱤᱱ ᱜᱮ ᱱᱚᱝᱠᱟ ᱚᱞ ᱟᱠᱟᱱᱟ᱾ ᱟᱫᱚ ᱢᱮᱱᱠᱷᱟᱱ ᱟᱵᱚ ᱫᱚ ᱱᱩᱠᱩ ᱨᱟᱦᱟ ᱟᱲᱟᱝ ᱚ ᱛᱮᱜᱮ ᱡᱚᱛᱚ ᱠᱮᱪᱮᱫ ᱟᱲᱟᱝ ᱵᱚᱱ ᱟᱲᱟᱝᱮᱫ ᱠᱚᱣᱟ, ᱦᱮᱸ ᱥᱮ? ᱛᱚᱵᱮᱱᱟᱜ ᱜᱮ ᱱᱩᱠᱩ ᱟᱵᱚ ᱜᱟᱵᱟᱱ ᱟᱨ ᱵᱟᱝ ᱟᱹᱲᱟᱹ ᱵᱮᱱᱟᱣ ᱵᱚᱱ ᱵᱮᱱᱟᱣ ᱫᱟᱲᱮᱭᱟᱜᱼᱟ ᱱᱚᱰᱮ ᱠᱷᱚᱱ᱾ ᱟᱫᱚ ᱚᱱᱟᱜᱮ ᱟᱵᱚ ᱢᱟᱲᱟᱝ ᱛᱮᱵᱚᱱ ᱟᱲᱟᱝ ᱠᱮᱫ ᱠᱚᱣᱟ ᱥᱮ, ᱟᱛ, ᱟ, ᱟᱝ, ᱟᱞ, ᱟᱠ, ᱟᱡ, ᱟᱢ, ᱟᱣ, ᱟᱥ, ᱟᱦ, ᱟᱧ, ᱟᱨ, ᱟᱪ, ᱟᱫ, ᱟᱬ, ᱟᱭ, ᱟᱯ, ᱟᱰ, ᱟᱱ, ᱟᱲ, ᱟᱴ, ᱟᱵ, ᱟᱣ, ᱟ᱾ ᱟᱫᱚ ᱱᱚᱰᱮ ᱠᱷᱚᱱ ᱜᱮ ᱟᱹᱲᱟᱹ ᱠᱚᱫᱚ ᱠᱚ ᱵᱮᱱᱟᱜᱼᱟ, ᱱᱚᱰᱮ ᱠᱷᱚᱱ ᱜᱮ ᱟᱹᱲᱟᱹ ᱠᱚᱫᱚ ᱠᱚ ᱵᱮᱱᱟᱣ ᱠᱚᱣᱟ᱾ ᱛᱚ ᱱᱚᱰᱮ ᱵᱚᱱ ᱵᱮᱱᱟᱣ ᱠᱚᱣᱟ, ᱱᱚᱰᱮ ᱚᱞ ᱟᱠᱟᱱᱟ ᱱᱟᱦᱟᱜ, ᱚᱱᱟ ᱜᱮᱵᱚᱱ ᱪᱮᱫᱚᱜᱼᱟ᱾ ᱡᱮᱢᱚᱱ ᱟᱨᱟᱲ, ᱟ ᱟᱨ, ᱟ ᱟᱨ, ᱟᱨᱟᱲ, ᱟᱨᱟᱲ, ᱦᱮᱸ᱾ ᱤᱱᱟᱹ ᱯᱚᱨᱮ ᱟᱲᱟᱜ, ᱟ ᱟᱨ, ᱟ ᱟᱜ, ᱟᱲᱟᱜ, ᱟᱲᱟᱜ, ᱦᱮᱸ᱾ ᱤᱱᱟᱹ ᱯᱚᱨᱮ ᱟᱱᱟᱠ, ᱟ ᱟᱱ, ᱟ ᱟᱠ, ᱟᱱᱟᱠ᱾ ᱤᱱᱟᱹ ᱯᱚᱨᱮ ᱚᱞ ᱟᱠᱟᱱᱟ ᱟᱡᱟᱜ, ᱟ ᱟᱜ, ᱟ ᱟᱜ, ᱟᱡᱟᱜ, ᱟᱡᱟᱜ᱾ ᱱᱚᱝᱠᱟ ᱟᱹᱲᱟᱹ ᱠᱚᱵᱚᱱ ᱵᱮᱱᱟᱣ ᱠᱚᱣᱟ, ᱦᱮᱸ ᱥᱮ᱾ ᱱᱩᱠᱩ ᱫᱚ ᱟᱹᱲᱟᱹ ᱵᱮᱱᱟᱣ ᱵᱚᱱ ᱪᱮᱫᱚᱜ ᱠᱟᱱᱟ, ᱤᱱᱟᱹ ᱯᱚᱨᱮ ᱜᱟᱵᱟᱱ ᱫᱚ ᱱᱟᱦᱟᱜ ᱟᱨᱚ ᱯᱚᱨᱮ ᱛᱮᱵᱚᱱ ᱪᱮᱫᱚᱜᱼᱟ, ᱦᱮᱸ ᱥᱮ᱾ ᱱᱩᱠᱩ ᱫᱚ ᱟᱹᱲᱟᱹ ᱵᱮᱱᱟᱣ ᱜᱮᱵᱚᱱ ᱪᱮᱫᱚᱜ ᱠᱟᱱᱟ᱾ ᱫᱚᱦᱲᱟ ᱵᱚᱱ ᱯᱟᱲᱦᱟᱣ ᱠᱚᱜ ᱞᱮᱜᱮ᱾ ᱟ ᱟᱨ, ᱟ ᱟᱲ, ᱟᱨᱟᱲ, ᱟ ᱟᱲ, ᱟ ᱟᱜ, ᱟᱲᱟᱜ, ᱟ ᱟᱱ, ᱟ ᱟᱜ, ᱟᱱᱟᱜ, ᱟ ᱟᱡ, ᱟ ᱟᱜ, ᱟᱡᱟᱜ᱾ ᱟ ᱟᱡ, ᱟ ᱟᱜ, ᱟᱡᱟᱜ᱾ ᱟᱡ ᱟ ᱟᱜ, ᱟᱡ ᱟ ᱟᱜ, ᱡᱟ, ᱡᱟ, ᱟᱡ ᱟ ᱡᱟ᱾ ᱡᱟ ᱫᱚ ᱨᱚᱲ ᱨᱮᱱᱟᱜ ᱡᱟᱝ ᱠᱟᱱᱟ᱾ ᱱᱚᱣᱟ ᱡᱟᱝ ᱠᱷᱚᱱ ᱜᱮ ᱟᱹᱰᱤᱜᱟᱱ ᱟᱹᱲᱟᱹ ᱡᱟᱱᱟᱢ ᱫᱟᱲᱮᱭᱟᱜᱼᱟ᱾ ᱱᱚᱣᱟ ᱡᱟᱝ ᱠᱷᱚᱱ ᱜᱮ ᱨᱚᱲ ᱨᱮᱱᱟᱜ ᱟᱹᱲᱟᱹ ᱠᱚ ᱡᱟᱱᱟᱢ ᱫᱟᱲᱮᱭᱟᱜᱼᱟ᱾ ᱡᱟ, ᱱᱚᱣᱟ ᱡᱟ ᱨᱮ ᱟᱜ ᱵᱚ ᱞᱟᱜᱟᱣᱟᱜ ᱠᱷᱟᱱ ᱡᱟᱜ ᱦᱩᱭᱱᱟ᱾ ᱟᱨ ᱡᱟ ᱨᱮᱜᱮ ᱟᱹᱲᱟᱹ ᱟᱹᱜᱟᱹᱛ ᱵᱚ ᱞᱟᱜᱟᱣᱟᱜ ᱠᱷᱟᱱ ᱜᱮ ᱟᱡᱟᱜ ᱦᱩᱭᱱᱟ᱾ ᱱᱚᱜᱼᱚ ᱱᱚᱝᱠᱟ ᱱᱚᱣᱟ ᱡᱟᱝ ᱠᱷᱚᱱ ᱜᱮ ᱟᱹᱰᱤ ᱜᱟᱱ ᱟᱹᱲᱟᱹ ᱟᱨᱚ ᱵᱮᱱᱟᱣ ᱜᱟᱱᱚᱜᱼᱟ᱾ ᱟᱢᱟ, ᱟ, ᱟᱢ, ᱟ, ᱟᱜ, ᱟᱢᱟ, ᱢᱟ, ᱟᱢ, ᱟ, ᱟᱜ, ᱢᱟ, ᱢᱟ, ᱟᱢᱟ, ᱢᱟ᱾ ᱱᱚᱣᱟ ᱢᱟ ᱠᱷᱚᱱ ᱜᱮ ᱢᱟᱜ ᱦᱩᱭᱱᱟ, ᱢᱟᱜ ᱠᱷᱚᱱ ᱜᱮ ᱟᱨᱚ ᱟᱹᱲᱟᱹ ᱵᱮᱱᱟᱣᱱᱟ ᱟᱢᱟᱜ᱾ ᱟᱹᱲᱟᱹ ᱟᱜᱟᱛ ᱵᱚ ᱞᱟᱜᱟᱣᱟᱜ ᱠᱷᱟᱱ ᱜᱮ ᱟᱢᱟᱜ ᱦᱩᱭᱱᱟ᱾ ᱱᱚᱣᱟ channel subscribe, like, share, comment ᱱᱚᱣᱟ ᱠᱚ ᱟᱞᱚᱵᱚᱱ ᱦᱤᱲᱤᱧ ᱢᱟ᱾ ᱟᱵᱚ ᱥᱟᱱᱟᱢ ᱠᱚ ᱞᱟᱹᱜᱤᱫ ᱜᱮ ᱱᱚᱣᱟ ᱪᱮᱱᱮᱞ ᱫᱚ ᱟᱹᱰᱤ ᱡᱚᱛᱷᱟᱛ ᱜᱮᱭᱟ᱾ ᱚᱱᱟᱛᱮ ᱥᱟᱱᱟᱢ ᱫᱩᱞᱟᱹᱲᱤᱭᱟᱹ ᱵᱚᱭᱦᱟ ᱢᱤᱥᱤ ᱠᱚᱴᱷᱮᱱ ᱟᱨᱫᱟᱥ ᱛᱟᱦᱮᱱ ᱠᱟᱱᱟ ᱡᱮ ᱪᱮᱱᱮᱞ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱡᱚᱦᱟᱨ᱾